ᱠᱤᱪᱷᱩ ᱢᱮᱱ ᱧᱚᱜ ᱵᱤᱱ, ᱛᱤᱱᱟᱹᱜ ᱨᱟᱹᱥᱠᱟᱹᱢ ᱵᱩᱡᱷᱟᱹᱣ ᱠᱮᱜᱼᱟ? ᱢᱟᱱᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱟᱹᱵᱤᱱ ᱵᱤᱱ ᱦᱮᱡ ᱮᱱᱟ᱾ ᱵᱟᱹᱞᱤᱧ ᱵᱷᱟᱵᱤ ᱞᱮᱫ ᱛᱟᱦᱮᱸᱫ ᱧᱟᱯᱟᱢ ᱟᱹᱞᱤᱧ ᱢᱮᱱᱛᱮ᱾ ᱦᱳᱭ᱾ ᱛᱚ ᱞᱟᱥᱴ, ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚᱱ ᱦᱟᱸᱥᱫᱟ, ᱟᱨ ᱤᱧ ᱱᱤᱛᱚᱜ ᱢᱤᱱᱟᱹᱧᱟ ᱨᱟᱭᱨᱚᱝᱯᱩᱨ ᱨᱮ, ᱟᱨ ᱤᱧᱤᱧ ᱥᱮᱱᱚᱜ ᱠᱟᱱᱟ ᱞᱤᱯᱤ ᱜᱷᱩᱴᱩ᱾ ᱮᱠᱪᱩᱭᱮᱞᱤ ᱨᱟᱭᱨᱚᱝᱯᱩᱨ ᱨᱮᱭᱟᱜ ᱞᱳᱠᱟᱞ ᱮᱨᱤᱭᱟ ᱫᱚ ᱵᱟᱹᱧ ᱫᱟᱬᱟ ᱟᱠᱟᱫᱼᱟ, ᱨᱟᱭᱨᱚᱝᱯᱩᱨ ᱵᱟᱡᱟᱨ ᱠᱟᱹᱴᱤᱡ ᱤᱧ ᱧᱮᱞ ᱧᱚᱜ ᱟᱠᱟᱫᱼᱟ, ᱡᱟᱢᱥᱮᱫᱽᱯᱩᱨ ᱥᱮᱱᱚᱜ ᱡᱚᱠᱷᱚᱱ, ᱵᱟᱝᱠᱷᱟᱱ ᱨᱟᱭᱨᱚᱝᱯᱩᱨ ᱫᱚ ᱵᱤᱞᱠᱩᱞ ᱜᱮ ᱛᱤᱥ ᱦᱚᱸ ᱵᱷᱟᱹᱜᱤ ᱥᱟᱺᱦᱤᱡ ᱫᱚ ᱵᱟᱹᱧ ᱵᱷᱤᱡᱤᱴ ᱟᱠᱟᱫᱼᱟ᱾ ᱛᱚ ᱛᱮᱦᱮᱧ ᱪᱟᱱᱥ ᱤᱧ ᱧᱟᱢ ᱠᱮᱜᱼᱟ ᱡᱮ ᱡᱟᱦᱟᱸ ᱥᱤᱝᱜᱚ ᱢᱟᱨᱰᱤ ᱚᱯᱷᱤᱥᱤᱭᱟᱞ ᱟᱠᱚᱣᱟᱜ, ᱟᱹᱠᱤᱱᱟᱜ 50K subscriber ᱦᱩᱭᱩᱜ ᱵᱟᱠᱷᱨᱟ ᱥᱮᱞᱤᱵᱨᱮᱥᱚᱱ ᱮᱫᱼᱟ ᱠᱤᱱ, ᱚᱱᱟ ᱠᱷᱟᱹᱛᱤᱨ ᱟᱹᱠᱤᱱ ᱠᱤᱱ ᱤᱱᱵᱷᱟᱭᱤᱴ ᱞᱤᱫᱤᱧᱟ᱾ ᱵᱟᱴ ᱟᱹᱰᱤ ᱫᱤᱱ ᱞᱟᱦᱟ ᱠᱷᱚᱱ ᱜᱮᱠᱚ ᱤᱱᱵᱷᱟᱭᱤᱴ ᱞᱤᱫᱤᱧᱟ, ᱟᱨ ᱚᱸᱰᱮ ᱯᱟᱛᱟ ᱦᱚᱸ ᱦᱩᱭᱩᱜ ᱠᱟᱱᱟ, ᱟᱨ ᱢᱤᱫᱴᱟᱝ ᱚᱸᱰᱮ ᱯᱨᱳᱜᱨᱟᱢ ᱦᱚᱸ ᱢᱮᱱᱟᱜᱼᱟ, ᱛᱚ ᱚᱱᱟ ᱠᱷᱟᱹᱛᱤᱨ ᱠᱚ ᱤᱱᱵᱷᱟᱭᱤᱴ ᱞᱤᱫᱤᱧᱟ᱾ ᱛᱚ ᱵᱟᱝ ᱦᱤᱡᱩᱜ ᱵᱟᱝ ᱦᱤᱡᱩᱜ, ᱛᱟᱨᱯᱚᱨᱮ ᱟᱹᱰᱤ ᱜᱟᱱ ᱥᱟᱵᱥᱠᱨᱟᱭᱵᱟᱨ ᱠᱚᱠᱚ ᱠᱚᱢᱮᱱᱴ ᱠᱮᱜᱼᱟ, ᱢᱮᱥᱮᱡᱽ ᱠᱮᱜᱼᱟ ᱠᱚ, ᱟᱨ ᱠᱚ ᱠᱚᱞ ᱟᱫᱤᱧᱟ ᱡᱮ ᱫᱟᱫᱟ ᱦᱤᱡᱩᱜ ᱢᱮᱜᱮ᱾ ᱛᱚᱧ ᱵᱷᱟᱹᱵᱤ ᱠᱮᱜᱼᱟᱹᱧ ᱪᱮᱫᱟᱜ ᱵᱟᱹᱧ ᱥᱮᱱᱚᱜᱼᱟ, ᱩᱱᱟᱹᱜ ᱥᱟᱸᱜᱮ ᱦᱚᱲ ᱠᱚ ᱡᱟᱣᱨᱟᱜ ᱠᱟᱱᱟ, ᱵᱟᱝᱠᱷᱟᱱ ᱠᱚ ᱟᱹᱲᱤᱥᱚᱜᱼᱟ᱾ ᱛᱚ ᱟᱯᱮ ᱠᱚ ᱡᱚᱛᱚ ᱦᱚᱲᱟᱜ ᱨᱤᱠᱩᱭᱮᱥᱴ ᱠᱷᱟᱹᱛᱤᱨ ᱤᱧᱤᱧ ᱦᱮᱡ ᱮᱱᱟ, ᱟᱨ ᱛᱮᱦᱮᱧ ᱚᱸᱰᱮ ᱥᱮᱴᱮᱨᱤᱧ ᱛᱟᱦᱮᱱ ᱠᱟᱱᱟ᱾ ᱟᱨ ᱥᱤᱝᱜᱚ ᱢᱟᱨᱰᱤ ᱜᱚᱢᱠᱮ ᱛᱟᱹᱠᱤᱱ ᱯᱷᱟᱥᱴ ᱢᱟ ᱠᱚᱝᱜᱨᱟᱴᱥ, ᱟᱨ ᱫᱮᱞᱟ ᱵᱚᱱ ᱪᱮᱫ ᱞᱮᱠᱟ ᱛᱟᱦᱮᱱ ᱠᱟᱱᱟ ᱯᱨᱳᱜᱨᱟᱢ, ᱟᱨ ᱪᱮᱫ ᱞᱮᱠᱟ ᱛᱤᱱᱟᱹᱜ ᱦᱚᱲ ᱤᱧ ᱠᱚ ᱫᱩᱞᱟᱹᱲᱤᱧ ᱠᱟᱱᱟ ᱨᱟᱭᱨᱚᱝ᱾ ᱮᱠᱪᱩᱭᱮᱞᱤ ᱱᱚᱰᱮ ᱥᱮᱴᱮᱨ ᱟᱠᱟᱱᱟᱞᱮ, ᱟᱨ ᱥᱮᱴᱮᱨ ᱠᱟᱛᱮ ᱫᱟᱨᱟᱢ ᱟᱹᱜᱩ ᱠᱮᱫ ᱞᱮᱭᱟ ᱠᱚ, ᱟᱨ ᱥᱴᱮᱡᱽ ᱨᱮᱞᱮ ᱫᱩᱲᱩᱵ ᱟᱠᱟᱱᱟ᱾ ᱟᱨ ᱢᱟᱲᱟᱝ ᱥᱮᱫ ᱨᱮ ᱩᱱᱟᱹᱜ ᱥᱟᱸᱜᱮ ᱦᱚᱲ ᱠᱚ ᱮᱱᱮᱡ ᱠᱟᱱᱟ, ᱤᱧ ᱮᱠᱪᱩᱭᱮᱞᱤ ᱠᱟᱪᱟ ᱟᱹᱜᱩᱧ ᱦᱤᱲᱤᱧ ᱠᱮᱜᱼᱟ, ᱵᱟᱴ ᱱᱚᱰᱮ ᱠᱟᱪᱟ ᱱᱤᱧ ᱟᱨᱮᱡᱟ, ᱤᱧ ᱚᱱᱟᱧ ᱮᱱᱮᱡᱟ᱾ ᱥᱮ ᱮᱱᱮᱡ ᱧᱮᱞ ᱞᱮᱠᱷᱟᱱ ᱤᱧ ᱵᱟᱹᱧ ᱴᱟᱨᱦᱟᱣ ᱫᱟᱲᱮᱭᱟᱜᱼᱟ᱾ ᱵᱮᱞᱟᱨᱟᱢ ᱫᱟ ᱛᱟᱠᱚ ᱱᱚᱛᱮ ᱨᱮ ᱢᱮᱱᱟᱜ ᱠᱚᱣᱟ, ᱡᱤᱵᱚᱱ ᱫᱟᱱ ᱵᱷᱟᱭ, ᱟᱨ ᱡᱚᱛᱚ ᱦᱚᱲ ᱛᱟᱭᱚᱢ ᱨᱮᱠᱚ ᱫᱩᱲᱩᱵ ᱟᱠᱟᱱᱟ᱾ ᱟᱨ ᱯᱟᱞᱮ ᱱᱟᱜ ᱤᱵᱷᱤᱱᱤᱝ ᱨᱮ ᱟᱠᱚᱣᱟᱜ ᱫᱚ ᱱᱟᱜ ᱯᱟᱨᱯᱷᱚᱨᱢᱮᱱᱥ ᱢᱮᱱᱟᱜᱼᱟ, ᱵᱟᱴ ᱤᱧ ᱫᱚ ᱪᱮᱫ ᱤᱧ ᱯᱟᱨᱯᱷᱚᱨᱢᱮᱱᱥᱟ, ᱵᱞᱚᱜᱤᱝ ᱤᱧ ᱦᱮᱡ ᱟᱠᱟᱱᱟ, ᱵᱞᱚᱜᱤᱝ ᱮᱱᱮᱡ᱾ ᱟᱨ ᱱᱚᱛᱮ ᱨᱮᱠᱚ ᱮᱱᱮᱡ ᱠᱟᱱᱟ ᱯᱩᱨᱟᱹ ᱱᱚᱝᱠᱟᱛᱮ᱾ ᱟᱨ ᱟᱹᱰᱤ ᱱᱟᱯᱟᱭ ᱥᱟᱱᱥᱮᱴ ᱥᱟᱶᱛᱮ ᱮᱱᱮᱡ ᱠᱟᱱᱟ ᱠᱚ, ᱟᱨ ᱴᱨᱟᱰᱤᱥᱚᱱᱟᱞ ᱰᱨᱮᱥ ᱩᱱᱟᱹᱜ ᱱᱟᱯᱟᱭ ᱧᱮᱞᱚᱜ ᱠᱟᱱᱟ᱾ ᱵᱟᱴ ᱧᱮᱞ ᱠᱟᱛᱮ ᱨᱮᱦᱚᱸ ᱮᱱᱡᱚᱭ ᱫᱚ ᱠᱟᱪᱟᱧ ᱧᱟᱢ ᱠᱮᱜᱼᱟ, ᱮᱱᱮᱡ ᱮᱱᱟ ᱤᱧ᱾ ᱛᱚ ᱟᱨ ᱪᱮᱫ ᱤᱧ ᱢᱮᱱᱟ, ᱢᱟᱲᱟᱝ ᱥᱮᱫ ᱧᱮᱞ ᱯᱮ ᱵᱷᱤᱰᱤᱭᱳ᱾ ᱵᱟᱝ ᱛᱟᱦᱮᱸ ᱞᱮᱱᱟ ᱤᱧ ᱴᱷᱮᱱ, but look like this right now. Hello. ᱟᱵᱚᱨᱮᱱ ᱡᱟᱦᱟᱸ ᱛᱤᱱᱟᱹᱜ ᱱᱮᱣᱛᱟ ᱯᱮᱲᱟ ᱛᱮᱦᱮᱧ ᱠᱚ ᱛᱟᱦᱮᱸ ᱞᱮᱱᱟ᱾ ᱫᱚᱵᱚᱱ ᱢᱩᱪᱟᱹᱫ ᱠᱟᱜᱼᱟ᱾ ᱡᱚᱦᱟᱨ ᱜᱮ ᱥᱟᱱᱟᱢ ᱠᱚ᱾ ᱤᱧ ᱜᱮ ᱟᱯᱮᱭᱤᱡ ᱞᱚᱵᱚ ᱦᱟᱸᱥᱫᱟ᱾ ᱛᱚ, ᱮᱠᱪᱩᱭᱮᱞᱤ ᱤᱧ ᱫᱚ ᱡᱟᱦᱟᱸ ᱞᱮᱠᱟ ᱡᱚᱛᱚ ᱦᱚᱲ ᱱᱩᱠᱩ ᱫᱟᱫᱟ ᱛᱟᱠᱚ ᱫᱚ ᱟᱹᱰᱤ ᱢᱟᱲᱟᱝ ᱠᱷᱚᱱ ᱠᱚ ᱪᱤᱱᱦᱟᱹᱯ ᱟᱠᱟᱱᱟ ᱟᱨ ᱟᱹᱞᱤᱧ ᱫᱚ ᱵᱟᱹᱞᱤᱧ ᱨᱚᱯᱚᱲ ᱠᱟᱱᱟ, ᱵᱟᱴ ᱵᱷᱤᱰᱤᱭᱳ ᱛᱮᱧ ᱧᱮᱞ ᱜᱮᱭᱟ᱾ ᱟᱨ ᱦᱚᱞᱟᱭ ᱯᱷᱳᱱ ᱟᱫᱤᱧᱟ ᱱᱚᱝᱠᱟ ᱱᱚᱝᱠᱟ, ᱫᱟᱫᱟ ᱫᱚ ᱢᱤᱫ ᱪᱟᱸᱫᱚ ᱢᱟᱲᱟᱝ ᱨᱮ ᱯᱷᱳᱱ ᱟᱫᱤᱧ ᱛᱟᱦᱮᱸᱫ, ᱱᱚᱝᱠᱟ ᱱᱚᱝᱠᱟ ᱯᱨᱳᱜᱨᱟᱢ ᱫᱚᱦᱚ ᱟᱠᱟᱱᱟ, ᱦᱤᱡᱩᱜ ᱢᱮ᱾ ᱟᱫᱚᱧ ᱢᱮᱛᱟᱫ ᱛᱟᱭᱟ ᱴᱟᱭᱤᱢᱚᱜ ᱟᱹᱧ ᱵᱟᱝᱟ ᱵᱟᱹᱧ ᱵᱟᱰᱟᱭᱟ, ᱵᱟᱴ ᱤᱧ ᱪᱮᱥᱴᱟᱭᱟᱹᱧ ᱦᱤᱡᱩᱜ ᱵᱟᱠᱷᱨᱟ᱾ ᱟᱨ ᱦᱚᱞᱟ ᱱᱩᱠᱤᱱ ᱜᱮ ᱫᱟᱫᱟ ᱛᱟᱹᱠᱤᱱ ᱠᱤᱱ ᱯᱷᱳᱱ ᱠᱮᱜᱼᱟ ᱠᱤ ᱟᱢ ᱦᱤᱡᱩᱜ ᱢᱮ᱾ ᱛᱚ ᱢᱮᱛᱟᱭ ᱠᱟᱹᱱᱟᱹᱧ, ᱦᱮᱸ, ᱴᱷᱤᱠ ᱜᱮᱭᱟ, ᱥᱮᱴᱮᱨᱚᱜ ᱜᱤᱭᱟᱹᱧ᱾ ᱟᱨ ᱢᱮᱱ ᱠᱮᱜᱼᱟ, ᱥᱮᱴᱮᱨᱚᱜ ᱟᱢ ᱪᱮ ᱵᱟᱝᱟ, ᱯᱷᱟᱭᱱᱟᱞ ᱞᱟᱹᱭ ᱢᱮ, ᱦᱚᱲ ᱠᱚᱧ ᱞᱟᱹᱭ ᱟᱠᱚᱣᱟ᱾ ᱛᱟᱨᱯᱚᱨᱮ ᱢᱮᱛᱟᱭ ᱢᱮ, ᱥᱮᱴᱮᱨᱚᱜ ᱟᱹᱧ ᱢᱟᱱᱮ ᱥᱮᱴᱮᱨᱚᱜ ᱟᱹᱧ, ᱴᱷᱤᱠ ᱜᱮᱭᱟ᱾ ᱛᱟᱨᱯᱚᱨᱮ ᱦᱚᱸ ᱟᱹᱰᱤ ᱜᱟᱱ ᱦᱚᱲ ᱠᱚ ᱢᱮᱥᱮᱡᱽ ᱞᱮᱜᱼᱟ, ᱫᱟᱫᱟ ᱟᱢ ᱫᱚ ᱦᱤᱡᱩᱜ ᱢᱮᱜᱮ᱾ ᱛᱟᱨᱯᱚᱨᱮ ᱦᱮᱡ ᱮᱱᱟ, ᱟᱹᱰᱤ ᱠᱩᱥᱤᱧ ᱵᱩᱡᱷᱟᱹᱣ ᱠᱮᱜᱼᱟ᱾ ᱟᱨ ᱡᱟᱦᱟᱸ ᱞᱮᱠᱟ ᱡᱚᱛᱚ ᱦᱚᱲ ᱠᱚ ᱵᱟᱲᱟᱭᱟ, ᱤᱧ ᱫᱚ ᱯᱟᱞᱮᱱ ᱟᱹᱰᱤ ᱜᱟᱱ ᱦᱚᱲ ᱠᱚ ᱢᱚᱱᱮᱭᱟ ᱵᱟᱝᱟ ᱱᱩᱭ ᱫᱚ ᱵᱟᱦᱨᱮ ᱨᱮ ᱛᱟᱦᱮᱱ ᱠᱟᱱᱟᱭ, ᱠᱟᱹᱴᱤᱡ ᱢᱤᱫᱴᱮᱱ ᱮᱴᱤᱴᱤᱭᱩᱰ ᱠᱚ ᱛᱟᱦᱮᱱ ᱠᱟᱱᱟ᱾ ᱤᱧᱟᱹᱜ ᱫᱚ ᱚᱱᱠᱟ ᱫᱚ ᱵᱟᱝᱟ, ᱯᱩᱨᱟᱹ ᱰᱟᱣᱩᱱ ᱴᱩ ᱟᱨᱛᱷ ᱜᱤᱭᱟᱹᱧ᱾ ᱟᱯᱮ ᱵᱷᱤᱛᱤᱨ ᱠᱷᱚᱱ ᱜᱮ ᱦᱮᱡ ᱠᱟᱛᱮ ᱱᱚᱰᱮ ᱢᱮᱱᱟᱜ ᱞᱮᱭᱟ᱾ ᱟᱨ ᱟᱯᱮ ᱠᱚ ᱵᱟᱠᱷᱨᱟ ᱛᱮ ᱤᱧ ᱛᱮᱦᱮᱧ ᱢᱟᱱᱮ ᱢᱮᱱᱮᱡ ᱤᱧ ᱫᱚ ᱢᱤᱫᱴᱟᱝ ᱵᱞᱚᱜᱟᱨ ᱠᱟᱹᱱᱟᱹᱧ᱾ ᱟᱨ ᱤᱧ ᱠᱩᱥᱤᱧ ᱵᱩᱡᱷᱟᱹᱣᱮᱫᱼᱟ ᱡᱮ ᱟᱵᱚ ᱥᱟᱢᱟᱝ ᱨᱮ ᱱᱤᱛᱚᱜ ᱟᱹᱰᱤ ᱰᱷᱮᱨ ᱵᱞᱚᱜᱟᱨ ᱢᱮᱱᱟᱜ ᱠᱚᱣᱟ ᱟᱨ ᱤᱧ ᱥᱩᱨ ᱨᱮᱦᱚᱸ ᱢᱤᱫᱴᱟᱝ ᱵᱞᱚᱜᱟᱨ ᱢᱮᱱᱟᱭᱟ, ᱡᱟᱦᱟᱸᱭ ᱫᱚ ᱥᱤᱢᱯᱚᱞ ᱚᱲᱟᱜ ᱠᱷᱚᱱ ᱥᱤᱢᱯᱚᱞ ᱞᱟᱭᱤᱯᱷ ᱥᱴᱟᱭᱤᱞ ᱫᱮᱠᱷᱟᱣ ᱠᱟᱛᱮ ᱩᱱᱤ ᱯᱩᱭᱥᱟᱹᱭ ᱤᱱᱠᱚᱢᱮᱜᱼᱟ, ᱯᱷᱮᱢᱤᱞᱤ ᱪᱟᱞᱟᱣᱮᱫᱼᱟ, ᱚᱱᱟ ᱥᱟᱶᱛᱮ ᱵᱷᱟᱹᱜᱤ ᱯᱷᱩᱴᱵᱚᱞ ᱦᱚᱸᱭ ᱮᱱᱮᱡᱟ᱾ ᱛᱚ ᱟᱵᱚ ᱱᱤᱛᱚᱜ ᱡᱟᱦᱟᱸ ᱞᱮᱠᱟ ᱟᱵᱚᱣᱟᱜ ᱥᱳᱥᱟᱭᱴᱤ ᱢᱟᱲᱟᱝ ᱥᱮᱫ ᱥᱮᱱᱚᱜ ᱠᱟᱱᱟ, ᱛᱚ ᱟᱯᱮ ᱡᱚᱛᱚ ᱦᱚᱲ ᱠᱚᱧ ᱨᱤᱠᱩᱭᱮᱥᱴ ᱯᱮᱭᱟ, ᱱᱤᱛᱚᱜ ᱡᱚᱛᱚ ᱠᱤᱪᱷᱩ ᱜᱮ ᱚᱱᱞᱟᱭᱤᱱ ᱟᱨ ᱰᱤᱡᱤᱴᱟᱞ ᱛᱮ ᱠᱚᱱᱵᱷᱟᱨᱴᱚᱜ ᱠᱟᱱᱟ᱾ ᱛᱚ ᱟᱵᱚ ᱦᱚᱸ ᱚᱱᱟ ᱡᱩᱜᱽ ᱛᱮ ᱥᱮᱱᱚᱜ ᱦᱩᱭ ᱟᱵᱚᱱᱟ᱾ ᱛᱚ ᱡᱚᱛᱚ ᱦᱚᱲ ᱴᱨᱟᱭ ᱯᱮ, ᱡᱚᱛᱚ ᱦᱚᱲ ᱡᱟᱦᱟᱸ ᱟᱹᱛᱩ ᱠᱷᱚᱱ ᱢᱮᱱᱟᱜ ᱯᱮᱭᱟ, ᱡᱟᱦᱟᱸ ᱡᱤᱱᱤᱥ ᱟᱵᱚ ᱴᱷᱮᱱ ᱡᱮ ᱤᱱᱴᱟᱨᱱᱮᱴ ᱢᱮᱱᱟᱜᱼᱟ, ᱚᱱᱟ ᱯᱨᱚᱯᱟᱨᱞᱤ ᱵᱚᱱ ᱤᱭᱩᱡᱽ ᱢᱟ᱾ ᱡᱟᱦᱟᱸ ᱮᱱᱰᱨᱚᱭᱮᱰ ᱯᱷᱳᱱ ᱢᱮᱱᱟᱜᱼᱟ, ᱯᱨᱚᱯᱟᱨᱞᱤ ᱵᱚᱱ ᱤᱭᱩᱡᱽ ᱢᱟ, ᱟᱨ ᱚᱱᱟ ᱠᱷᱚᱱ ᱯᱩᱭᱥᱟᱹ ᱭᱟ ᱱᱚᱞᱮᱡᱽ ᱭᱟ ᱚᱞᱚᱜ ᱯᱟᱲᱦᱟᱣ ᱡᱤᱱᱤᱥ ᱵᱚᱱ ᱜᱮᱫ ᱢᱟ᱾ ᱡᱟᱦᱟᱱᱟᱜ ᱠᱷᱟᱨᱟᱯ ᱡᱤᱱᱤᱥ ᱭᱟ ᱮᱱᱴᱟᱨᱴᱮᱱᱢᱮᱱᱴ ᱢᱟ ᱛᱟᱦᱮᱱ ᱜᱮᱭᱟ, ᱵᱟᱴ ᱚᱱᱟ ᱥᱟᱶᱛᱮ ᱡᱟᱦᱟᱸ ᱞᱮᱠᱟ ᱟᱹᱞᱤᱧ ᱵᱟᱨ ᱦᱚᱲ ᱱᱚᱝᱠᱟ ᱟᱯᱮ ᱠᱚ ᱥᱟᱢᱟᱝ ᱨᱮᱞᱤᱧ ᱛᱤᱸᱜᱩ ᱟᱠᱟᱱᱟ ᱠᱤ ᱢᱤᱫᱴᱟᱝ ᱮᱱᱰᱨᱚᱭᱮᱰ ᱯᱷᱳᱱ ᱱᱤᱛᱚᱜ ᱫᱷᱟᱹᱵᱤᱡ ᱢᱤᱫᱴᱟᱝ ᱠᱮᱢᱮᱨᱟ ᱵᱟᱹᱱᱩᱜ ᱟᱹᱱᱤᱡ, ᱤᱧᱟᱹᱜ ᱯᱷᱳᱱ ᱛᱮᱜᱮᱧ ᱵᱞᱚᱜᱤᱝᱟ᱾ ᱟᱨ ᱫᱩᱱᱤᱭᱟᱹ ᱜᱚᱴᱟ ᱫᱟᱬᱟ ᱠᱟᱛᱮ ᱦᱮᱡ ᱮᱱᱟ᱾ ᱛᱚ ᱟᱱᱥᱟᱠᱥᱮᱥ ᱫᱚ ᱪᱮᱫ ᱦᱚᱸ ᱵᱟᱹᱱᱩᱜ ᱟᱹᱱᱤᱡ᱾ ᱤᱧ ᱦᱚᱸ ᱨᱮᱸᱜᱮᱡ ᱚᱲᱟᱜ ᱠᱷᱚᱱᱤᱧ ᱦᱮᱡ ᱟᱠᱟᱱᱟ᱾ ᱴᱨᱟᱭ ᱯᱮ ᱡᱚᱛᱚ ᱦᱚᱲ ᱱᱚᱝᱠᱟ ᱟᱞᱮ ᱞᱮᱠᱟ ᱡᱟᱭᱜᱟ ᱴᱷᱮᱱ ᱥᱮᱴᱮᱨᱚᱜ ᱯᱮ, ᱟᱞᱮ ᱠᱷᱚᱱ ᱢᱟᱲᱟᱝ ᱥᱮᱫ ᱥᱮᱱᱚᱜ ᱯᱮ᱾ ᱟᱨ ᱟᱹᱰᱤ ᱟᱹᱰᱤ ᱥᱟᱨᱦᱟᱣ ᱤᱧ ᱪᱟᱞ ᱠᱟᱱᱟ ᱤᱧ ᱦᱚᱦᱚ ᱵᱟᱠᱷᱨᱟ ᱫᱟᱫᱟ ᱛᱟᱹᱠᱤᱱ᱾ ᱟᱨ ᱱᱮᱥ ᱱᱤᱭᱟᱹ ᱫᱷᱟᱣ 50K ᱦᱩᱭ ᱟᱠᱟᱱᱟ, ᱛᱚ ᱟᱯᱮ ᱚᱱᱟ ᱵᱟᱠᱷᱨᱟ ᱥᱟᱨᱦᱟᱣ᱾ ᱟᱨ 100K ᱟᱹᱰᱤ ᱞᱚᱜᱚᱱ ᱠᱚᱨᱟᱣ ᱯᱮ, ᱟᱨ ᱫᱩᱥᱨᱟᱹ ᱯᱨᱳᱜᱨᱟᱢ ᱵᱚᱱ ᱫᱚᱦᱚᱭᱟ, ᱟᱨ ᱫᱩᱥᱨᱟᱹ ᱤᱧ ᱦᱤᱡᱩᱜᱼᱟ᱾ ᱛᱚ 100K ᱛᱤᱱᱟᱹᱜ ᱞᱚᱜᱚᱱ ᱦᱩᱭᱩᱜᱼᱟ? ᱟᱨ ᱱᱚᱝᱠᱟ ᱜᱮ ᱡᱚᱛᱚ ᱤᱭᱩᱴᱤᱭᱩᱵᱟᱨ ᱥᱟᱯᱳᱨᱴ ᱠᱚᱯᱮ᱾ ᱟᱨ thank you so much for inviting me and love you. Thank you, Lobo. ᱡᱟᱦᱟᱸ ᱯᱨᱳᱜᱨᱟᱢ ᱛᱟᱦᱮᱸ ᱞᱮᱱᱟ ᱪᱟᱵᱟᱭᱮᱱᱟ, ᱟᱹᱰᱤ ᱵᱷᱟᱹᱜᱤ ᱟᱨᱮᱧᱡᱽᱢᱮᱱᱴ ᱞᱮᱫᱟᱭ ᱟᱨ ᱯᱨᱳᱜᱨᱟᱢ ᱦᱚᱸ ᱵᱷᱟᱹᱜᱤ ᱛᱮᱜᱮ, ᱢᱟᱱᱮ ᱵᱮᱥ ᱛᱮᱜᱮ ᱯᱟᱨᱚᱢᱮᱱᱟ᱾ ᱟᱨ ᱤᱧ ᱦᱚᱸ ᱵᱮᱥ ᱛᱮ ᱥᱮᱴᱮᱨ ᱞᱮᱱᱟᱹᱧ, ᱵᱮᱥ ᱛᱮᱜᱮ ᱱᱟᱦᱟᱜ ᱨᱩᱣᱟᱹᱲᱟ᱾ ᱟᱨ ᱯᱷᱟᱥᱴ ᱴᱟᱭᱤᱢ ᱵᱟᱱᱟ ᱦᱚᱲ ᱥᱟᱞᱟᱜ ᱤᱧ ᱧᱟᱯᱟᱢᱮᱱᱟ᱾ ᱤᱧ ᱫᱚ ᱵᱷᱤᱰᱤᱭᱳ ᱠᱚᱨᱮ ᱜᱤᱧ ᱧᱮᱞ ᱠᱤᱱ ᱛᱟᱦᱮᱸᱫ᱾ ᱥᱳ ᱞᱟᱹᱭ ᱢᱮ ᱟᱢᱜᱮ᱾ ᱟᱹᱞᱤᱧ ᱦᱚᱸ ᱯᱷᱟᱥᱴ ᱴᱟᱭᱤᱢ ᱱᱟᱦᱟᱜ ᱞᱚᱵᱚ ᱫᱟ ᱥᱟᱶ ᱧᱟᱯᱟᱢ ᱦᱩᱭᱱᱟ᱾ ᱡᱟᱦᱟᱸ ᱯᱷᱳᱱ ᱛᱮᱜᱮᱞᱤᱧ ᱨᱚᱯᱚᱲ ᱞᱮᱱᱟ ᱟᱨ ᱵᱷᱤᱰᱤᱭᱳ ᱠᱚᱨᱮ ᱜᱮ ᱧᱮᱯᱮᱞ ᱛᱟᱦᱮᱸᱫ᱾ ᱯᱷᱳᱱ ᱛᱮᱦᱚᱸ ᱦᱚᱞᱟ ᱢᱟᱦᱫᱮᱨ ᱜᱮ᱾ ᱟᱨ ᱱᱤᱛᱚᱜ ᱨᱮᱭᱟᱲ ᱦᱚᱸ ᱨᱮᱭᱟᱲ ᱠᱟᱱᱟ, ᱚᱱᱟ ᱪᱤᱠᱟ ᱛᱷᱟᱨ ᱛᱷᱟᱨᱟᱣ ᱛᱷᱟᱨ ᱛᱷᱟᱨᱟᱣ ᱨᱮ ᱨᱚᱲᱮᱫᱼᱟ, ᱩᱱᱟᱹᱜ ᱠᱞᱤᱭᱟᱨ ᱵᱟᱞᱮ ᱨᱚᱲ ᱫᱟᱲᱮᱭᱟᱜ ᱠᱟᱱᱟ ᱯᱟᱪᱮ᱾ ᱦᱳᱭ᱾ ᱟᱨ ᱱᱟᱯᱟᱭ ᱛᱮᱜᱮ ᱯᱨᱳᱜᱨᱟᱢ ᱪᱟᱵᱟᱭᱮᱱᱟ ᱛᱟᱵᱚᱱ᱾ ᱟᱨ ᱤᱧᱦᱚᱸ ᱢᱟᱱᱮ ᱫᱷᱩᱠᱩᱨ ᱯᱩᱠᱩᱨᱚᱜ ᱠᱟᱱ ᱜᱤᱭᱟᱹᱧ ᱛᱟᱦᱮᱸᱫ ᱞᱚᱵᱚ ᱫᱟᱭ ᱦᱤᱡᱩᱜᱼᱟ ᱪᱮ ᱵᱟᱝᱜᱮ᱾ ᱛᱚ ᱱᱚᱣᱟ ᱯᱨᱳᱜᱨᱟᱢ ᱨᱮ ᱥᱮᱴᱮᱨ ᱮᱱᱟᱭ, ᱟᱹᱰᱤ ᱠᱩᱥᱤᱧ ᱵᱩᱡᱷᱟᱹᱣ ᱠᱮᱜᱼᱟ᱾ ᱥᱟᱹᱨᱤ ᱠᱟᱛᱷᱟ ᱛᱟᱵᱚᱧ ᱞᱟᱹᱭ ᱟᱵᱚᱱᱟ, ᱢᱟᱱᱮ ᱞᱟᱹᱭ ᱦᱚᱸ ᱵᱟᱭ ᱜᱟᱱᱚᱜ, ᱩᱱᱟᱹᱜ ᱨᱟᱹᱥᱠᱟᱹ ᱵᱩᱡᱷᱟᱹᱜ ᱠᱟᱱᱟ᱾ ᱛᱚ ᱱᱚᱣᱟ ᱫᱚ ᱱᱟᱦᱟᱜ ᱟᱞᱮ ᱚᱲᱟᱜ ᱠᱟᱱᱟ ᱢᱮᱱ ᱞᱮᱠᱷᱟᱱ᱾ ᱦᱳᱭ, ᱟᱠᱚ ᱚᱲᱟᱜ ᱨᱮ ᱢᱤᱱᱟᱹᱧᱟ ᱮᱠᱪᱩᱭᱮᱞᱤ᱾ ᱦᱳᱭ, ᱛᱚ ᱱᱤᱛᱚᱜ ᱱᱟᱦᱟᱜ ᱡᱚᱢ ᱵᱟᱲᱟ ᱠᱚ ᱦᱩᱭᱱᱟ, ᱟᱫᱚ ᱞᱚᱵᱚ ᱫᱟᱭ ᱢᱮᱱᱮᱫᱼᱟ ᱨᱩᱣᱟᱹᱲᱟᱹᱧᱮ ᱢᱮᱱᱟ, ᱟᱫᱚ ᱵᱟᱥᱟ ᱢᱟᱞᱤᱧ ᱛᱟᱦᱮᱸ ᱠᱟᱱ ᱜᱮᱭᱟ᱾ ᱦᱳᱭ, ᱮᱠᱪᱩᱭᱮᱞ ᱨᱮ ᱪᱮᱫ ᱢᱟᱥᱮ ᱤᱧᱟᱹᱜ ᱟᱹᱰᱤ ᱜᱟᱱ ᱜᱮ ᱥᱤᱰᱩᱭᱮᱞ ᱛᱟᱦᱮᱱ ᱜᱮᱭᱟ, ᱛᱚ ᱱᱚᱣᱟ ᱫᱚ ᱤᱧᱟᱹᱜ ᱥᱤᱰᱩᱭᱮᱞ ᱨᱮ ᱵᱟᱝ ᱛᱟᱦᱮᱸ ᱞᱮᱱᱟ᱾ ᱮᱠᱪᱩᱭᱮᱞ ᱨᱮ ᱢᱟᱱᱮ ᱩᱭᱦᱟᱹᱨ ᱫᱚᱧ ᱩᱭᱦᱟᱹᱨ ᱞᱮᱫᱼᱟ ᱥᱮᱱᱚᱜ ᱟᱹᱧ ᱪᱮ ᱵᱟᱝᱟ, ᱚᱱᱠᱟ ᱩᱭᱦᱟᱹᱨᱮᱫ ᱛᱟᱦᱮᱱᱤᱧ᱾ ᱛᱚ ᱛᱟᱨᱯᱚᱨᱮ ᱡᱚᱠᱷᱚᱱ ᱩᱭᱦᱟᱹᱨ ᱵᱟᱲᱟ ᱠᱮᱫ ᱟᱹᱧ, ᱪᱚᱞᱚ ᱥᱮᱱ, ᱢᱤᱫ ᱫᱷᱟᱣ ᱵᱚᱱ ᱥᱮᱱ ᱦᱮᱡ ᱞᱮᱱ ᱜᱮ, ᱠᱤ ᱮᱴᱞᱤᱥᱴ ᱡᱟᱦᱟᱸ ᱟᱨᱦᱚᱸ ᱟᱹᱰᱤ ᱜᱟᱱ ᱦᱚᱲ ᱠᱚ ᱢᱮᱥᱮᱡᱽ ᱦᱚᱸᱠᱚ ᱢᱮᱥᱮᱡᱽ ᱠᱮᱜᱼᱟ, ᱛᱟᱨᱯᱚᱨᱮ ᱟᱢ ᱦᱚᱸ ᱞᱟᱹᱭ ᱩᱛᱟᱹᱨᱟᱜ ᱢᱮ ᱛᱟᱦᱮᱱ, ᱥᱮᱱᱚᱜ ᱜᱮᱭᱟᱹᱧ ᱤᱧ ᱫᱚ᱾ ᱟᱨ ᱟᱹᱵᱤᱱ? ᱠᱤᱪᱷᱩ ᱢᱮᱱ ᱧᱚᱜ ᱵᱤᱱ, ᱛᱤᱱᱟᱹᱜ ᱨᱟᱹᱥᱠᱟᱹᱢ ᱵᱩᱡᱷᱟᱹᱣ ᱠᱮᱜᱼᱟ? ᱢᱟᱱᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ, ᱟᱹᱵᱤᱱ ᱵᱤᱱ ᱦᱮᱡ ᱮᱱᱟ, ᱵᱟᱹᱞᱤᱧ ᱵᱷᱟᱵᱤ ᱞᱮᱫ ᱛᱟᱦᱮᱸᱫ ᱧᱟᱯᱟᱢ ᱟᱹᱞᱤᱧ ᱢᱮᱱᱛᱮ᱾ ᱦᱳᱭ᱾ ᱛᱚ ᱞᱟᱥᱴ ᱨᱮ ᱱᱚᱣᱟ ᱜᱤᱧ ᱢᱮᱱᱟ, ᱠᱚᱝᱜᱨᱟᱴᱥ ᱯᱷᱚᱨ 50K subscriber. ᱟᱨ ᱢᱟᱲᱟᱝ ᱥᱮᱫ ᱱᱚᱝᱠᱟ ᱜᱮ ᱵᱞᱚᱜᱤᱝ ᱵᱤᱱ ᱟᱨ ᱢᱟᱲᱟᱝ ᱥᱮᱫ ᱟᱨᱦᱚᱸ ᱞᱟᱦᱟ ᱥᱮᱫ ᱥᱮᱱᱚᱜ ᱵᱤᱱ᱾ ᱟᱨ ᱢᱟᱱᱮ ᱟᱵᱚ ᱟᱨ ᱡᱟᱦᱟᱸ ᱛᱤᱱᱟᱹᱜ ᱤᱭᱩᱴᱩᱵᱟᱨ ᱠᱚ ᱢᱮᱱᱟᱜ ᱠᱚᱣᱟ, ᱟᱵᱚ ᱠᱚ ᱧᱮᱞ ᱠᱟᱛᱮ ᱟᱴᱞᱤᱥᱴ ᱠᱤᱪᱷᱤ ᱜᱟᱱ ᱡᱤᱱᱤᱥ ᱟᱠᱚ ᱠᱚ ᱪᱮᱫᱚᱜ ᱢᱟ ᱟᱨ ᱟᱠᱚ ᱦᱚᱸᱠᱚ ᱢᱟᱱᱮ ᱵᱷᱤᱰᱤᱭᱳ ᱠᱚᱠᱚ ᱵᱮᱱᱟᱣ ᱢᱟ᱾ ᱦᱳᱭ, ᱦᱳᱭ᱾ ᱟᱨ ᱥᱯᱮᱥᱟᱞᱤ ᱣᱤᱥ ᱛᱟᱦᱮᱱᱟ ᱟᱹᱵᱤᱱ ᱵᱟᱠᱷᱨᱟ᱾ ᱴᱷᱤᱠ ᱜᱮᱭᱟ, ᱴᱷᱤᱠ ᱟᱹᱰᱤ ᱞᱚᱜᱚᱱ 100K ᱠᱤᱱ ᱥᱮᱴᱮᱨ ᱢᱟ᱾ ᱟᱹᱰᱤ ᱟᱹᱰᱤ ᱞᱤᱯᱤ ᱜᱷᱩᱴᱩ ᱯᱨᱳᱜᱨᱟᱢ ᱦᱮᱡ ᱠᱟᱛᱮ ᱟᱹᱰᱤ ᱵᱷᱟᱹᱜᱤᱧ ᱵᱩᱡᱷᱟᱹᱣ ᱠᱮᱜᱼᱟ᱾ ᱟᱨ ᱱᱚᱰᱮ ᱫᱚᱢᱮ ᱦᱚᱲ ᱠᱚ ᱦᱮᱡ ᱞᱮᱱᱟ, ᱟᱨ ᱫᱚᱢᱮᱧ ᱨᱟᱹᱥᱠᱟᱹ ᱠᱮᱜᱼᱟ ᱟᱨ ᱮᱱᱡᱚᱭ ᱠᱮᱜ ᱟᱹᱧ᱾ ᱟᱪᱪᱷᱟ, ᱟᱹᱵᱤᱱ ᱪᱮᱫ ᱞᱮᱠᱟ ᱵᱤᱱ ᱵᱩᱡᱷᱟᱹᱣ ᱠᱮᱜᱼᱟ? ᱟᱹᱞᱤᱧ ᱫᱚ ᱥᱟᱹᱨᱤ ᱠᱟᱛᱷᱟᱧ ᱞᱟᱹᱭᱟ, ᱥᱤᱝᱦᱚ ᱵᱟᱹᱵᱩ ᱱᱚᱰᱮ ᱵᱷᱤᱰᱤᱭᱳ ᱛᱟᱞᱟᱨᱮ ᱦᱚᱲ ᱠᱚ ᱧᱮᱞ ᱨᱮᱦᱚᱸ, ᱢᱟᱱᱮ ᱟᱢ ᱫᱚ ᱜᱮᱥᱴ ᱫᱚ ᱜᱮᱥᱴ ᱜᱮᱫᱚ, ᱢᱟᱱᱮ ᱟᱢ ᱫᱚ ᱜᱮᱥᱴ ᱠᱚᱫᱚ ᱵᱟᱝ, ᱟᱹᱛᱩ ᱦᱚᱲ ᱠᱟᱱᱟᱢ ᱢᱟᱱᱮ᱾ ᱚᱲᱟᱜ ᱦᱚᱲ᱾ ᱟᱨ ᱤᱧ ᱡᱮᱛᱮ ᱵᱮᱲᱮ ᱣᱮᱞᱠᱟᱢ ᱠᱤᱫᱤᱧᱟ, ᱥᱟᱹᱜᱩᱱ ᱫᱟᱨᱟᱢ, ᱥᱟᱹᱜᱩᱱ ᱫᱟᱨᱟᱢ ᱠᱤᱫᱤᱧᱟ, ᱥᱴᱮᱡ ᱤᱧ ᱦᱮᱡ ᱮᱱ ᱠᱷᱟᱱ ᱜᱮ ᱠᱚᱰᱞᱮᱥ ᱮ ᱥᱟᱵᱟᱜ ᱫᱤᱧᱟ᱾ ᱢᱮᱱᱟ ᱢᱟ ᱦᱚᱦᱚᱭ ᱢᱮ, ᱠᱚᱠᱚ ᱦᱤᱡᱩᱜᱼᱟ ᱱᱤᱛᱚᱜ ᱫᱚ᱾ ᱟᱨ ᱤᱧ ᱫᱚ ᱟᱨ ᱱᱚᱰᱮ ᱫᱚ ᱱᱮᱣᱛᱟ ᱯᱮᱲᱟ ᱦᱚᱸ ᱠᱟᱹᱱᱟᱹᱧ ᱟᱨ ᱦᱚᱸ ᱚᱲᱟᱜ ᱦᱚᱲ ᱠᱟᱹᱱᱟᱹᱧ᱾ ᱚᱱᱟ ᱫᱚ ᱛᱮᱦᱮᱧᱟᱜ ᱟᱹᱞᱤᱧᱟᱜ ᱯᱞᱟᱱ ᱠᱟᱛᱮ ᱜᱮ ᱪᱮᱫ ᱵᱚᱱ ᱪᱮᱠᱟᱭᱟ, ᱚᱠᱚᱭ ᱵᱚᱱ ᱦᱚᱦᱚ ᱟᱠᱚᱣᱟ᱾ ᱟᱨ ᱤᱧ ᱥᱟᱢᱟᱝ ᱨᱮᱜᱮ ᱢᱤᱱᱟᱹᱧᱟ, ᱟᱡ ᱥᱟᱞᱟᱜ ᱨᱮᱜᱮ ᱢᱤᱱᱟᱹᱧᱟ᱾ ᱟᱨ ᱱᱚᱣᱟ ᱜᱟᱛᱮ ᱥᱟᱹᱜᱟᱹᱭ ᱟᱹᱞᱤᱧ ᱦᱚᱸ ᱵᱟᱹᱞᱤᱧ ᱵᱟᱲᱟᱭᱟ ᱩᱱᱟᱹᱜ ᱡᱚᱲᱟᱜᱼᱟ, ᱩᱱᱟᱹᱜ ᱢᱟᱱᱮ ᱠᱩᱲᱤ ᱠᱚᱲᱟ ᱞᱮᱠᱟ ᱞᱤᱧ ᱠᱟᱛᱷᱟᱜᱼᱟ, 50 ᱢᱤᱱᱤᱴ ᱞᱤᱧ ᱥᱮᱴᱮᱨ ᱜᱮᱭᱟ᱾ ᱟᱪᱪᱷᱟ᱾ ᱡᱮ ᱤᱧ ᱫᱩᱧ ᱢᱮᱛᱟᱭ ᱜᱮᱭᱟ, ᱤᱨᱤᱴᱮᱴᱚᱜ ᱜᱮᱭᱟᱹᱧ, ᱩᱱᱟᱹᱜ ᱜᱷᱟᱹᱲᱤᱡ ᱞᱟᱝ ᱠᱟᱛᱷᱟᱜ ᱠᱟᱱ ᱫᱚ, ᱟᱨᱦᱚᱸ ᱮᱴᱟᱜ ᱦᱚᱲ ᱴᱟᱭᱤᱢ ᱠᱚᱫᱚ᱾ ᱟᱫᱚ ᱠᱟᱛᱷᱟ ᱜᱮ ᱛᱟᱹᱞᱤᱧ ᱵᱟᱝ ᱢᱩᱪᱟᱹᱫᱚᱜᱼᱟ᱾ ᱛᱮᱦᱮᱧ ᱫᱚ ᱱᱚᱣᱟ ᱯᱨᱳᱜᱨᱟᱢ ᱥᱟᱠᱥᱮᱥ ᱮᱱᱟ, ᱟᱹᱰᱤ ᱦᱚᱲ ᱠᱚ ᱦᱮᱡ ᱡᱟᱣᱨᱟᱭᱮᱱᱟ᱾ ᱟᱹᱞᱤᱧ ᱞᱤᱧ ᱵᱚᱨᱚᱜ ᱠᱟᱱ ᱛᱟᱦᱮᱱ, ᱟᱢ ᱫᱚᱢ ᱦᱤᱡᱩᱜᱼᱟ ᱪᱮ ᱵᱟᱝᱟ? ᱟᱹᱞᱤᱧᱟᱜ ᱵᱚᱨᱚ ᱫᱚ ᱚᱱᱟᱜᱮ᱾ ᱟᱪᱪᱷᱟ, ᱯᱟᱹᱛᱭᱟᱹᱣ ᱵᱟᱹᱱᱩᱜᱼᱟ ᱤᱧ ᱪᱮᱛᱟᱱ ᱨᱮ᱾ ᱯᱟᱹᱛᱭᱟᱹᱣ ᱫᱚ ᱟᱢ ᱫᱚ ᱰᱩᱢᱠᱟᱹ ᱨᱮᱢ ᱛᱟᱦᱮᱸ ᱠᱟᱱᱟ, ᱢᱟ ᱵᱟᱠᱷᱟᱱ ᱞᱟᱹᱭ ᱢᱮ᱾ ᱦᱳᱭ᱾ ᱰᱩᱢᱠᱟᱹ ᱨᱮᱢ ᱛᱟᱦᱮᱸ ᱠᱟᱱᱟ, ᱟᱫᱚ ᱦᱤᱡᱩᱜ ᱟᱭ ᱪᱮ ᱵᱟᱝᱟ? ᱟᱫᱚ ᱞᱚᱵᱚ ᱢᱟᱲᱟᱝ ᱠᱚᱫᱟ ᱢᱤᱫᱴᱟᱝ ᱵᱟᱯᱞᱟ ᱚᱲᱟᱜ ᱞᱮ ᱠᱟᱹᱢᱤ ᱟᱠᱟᱫ᱾ ᱵᱷᱤᱰᱤᱭᱳ ᱟᱹᱨᱩ ᱞᱮ ᱵᱮᱱᱟᱣ ᱠᱚᱣᱟ᱾ ᱞᱟᱹᱭ ᱢᱮᱥᱮ ᱱᱟ᱾ ᱵᱷᱤᱰᱤᱭᱳ ᱵᱟᱯᱞᱟ ᱚᱲᱟᱜ ᱞᱚᱵᱚ ᱛᱮᱞᱮ ᱠᱟᱹᱢᱤ ᱟᱠᱟᱫ᱾ ᱱᱤᱛ ᱨᱮ ᱵᱷᱤᱰᱤᱭᱳ ᱵᱟᱞᱮ ᱮᱢ ᱟᱠᱟᱫ ᱠᱚᱣᱟ, 1 ᱵᱚᱨᱥᱚ ᱦᱩᱭᱱᱟ᱾ 1 ᱵᱚᱨᱥᱚ, ᱦᱳᱭ᱾ ᱚ, ᱴᱷᱤᱠ ᱜᱮᱭᱟ᱾ ᱦᱳᱭ, ᱚᱱᱟ ᱠᱚᱫᱚ ᱡᱟᱦᱟᱸ ᱠᱟᱱ ᱜᱮ, ᱱᱚᱣᱟ ᱵᱷᱤᱰᱤᱭᱳ ᱱᱚᱰᱮ ᱞᱮ ᱢᱩᱪᱟᱹᱫᱮᱜᱼᱟ ᱟᱨ ᱤᱧ ᱠᱚ ᱵᱤᱫᱟᱹᱭᱤᱧ ᱠᱟᱱᱟ᱾ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ ᱟᱨ ᱢᱟᱲᱟᱝ ᱥᱮᱫ ᱵᱷᱤᱰᱤᱭᱳ ᱴᱟᱺᱜᱤ ᱯᱮ᱾ ᱟᱹᱰᱤ ᱞᱚᱜᱚᱱ ᱤᱱᱴᱟᱨᱱᱮᱥᱱᱟᱞ ᱴᱨᱤᱯ ᱤᱧ ᱥᱴᱟᱨᱴ ᱮᱜᱼᱟ ᱟᱨ ᱟᱯᱮ ᱠᱚᱣᱟᱜ ᱣᱤᱥ ᱛᱟᱦᱮᱱ ᱢᱟ, ᱵᱟᱥ᱾ ᱱᱤᱦᱟᱹᱛ, ᱱᱤᱦᱟᱹᱛ᱾ ᱛᱷᱩᱢ ᱵᱟᱨᱮ ᱛᱟᱦᱮᱱ ᱢᱟ᱾ ᱟᱹᱰᱤ ᱞᱚᱜᱚᱱ ᱵᱟᱦᱨᱮ ᱛᱤᱧ ᱦᱟᱛᱟᱣᱟ᱾ ᱱᱚᱛᱮ ᱨᱤᱧ ᱛᱟᱦᱮᱱ ᱠᱷᱟᱱ ᱜᱮ ᱯᱨᱚᱵᱞᱮᱢ, ᱱᱚᱜᱼᱚ ᱱᱚᱝᱠᱟ ᱫᱤᱱ ᱜᱮᱯᱮ ᱦᱚᱦᱚ ᱟᱹᱜᱩᱭᱤᱧ ᱠᱟᱱᱟ᱾ ᱵᱟᱹᱧ ᱛᱟᱦᱮᱱ ᱠᱷᱟᱱ ᱦᱟᱱᱛᱮ ᱨᱤᱧ ᱛᱟᱦᱮᱱᱟ, ᱠᱷᱟᱹᱞᱤ ᱵᱷᱤᱰᱤᱭᱳ ᱠᱚᱞ ᱛᱮᱜᱮ᱾ ᱴᱷᱤᱠ ᱜᱮᱭᱟ, ᱦᱟᱱᱛᱮ ᱵᱷᱤᱰᱤᱭᱳ ᱠᱚᱞ ᱛᱮ᱾ ᱴᱷᱤᱠ ᱜᱮᱭᱟ ᱛᱚᱵᱮ, ᱦᱮᱸ? ᱦᱚᱸ, ᱪᱚᱞᱚ᱾ ᱛᱚᱵᱮ ᱛᱮᱦᱮᱧᱟᱜ ᱱᱚᱣᱟ ᱥᱟᱹᱜᱩᱱ ᱥᱤᱸᱜᱟᱹᱲ᱾ ᱥᱤᱸᱜᱟᱹᱲ᱾ ᱥᱟᱹᱜᱩᱱ ᱥᱤᱸᱜᱟᱹᱲ᱾ ᱥᱟᱹᱜᱩᱱ ᱥᱤᱸᱜᱟᱹᱲ᱾ ᱩᱱᱤ ᱠᱚᱴᱚᱠ ᱨᱮ ᱢᱮᱱᱟᱭᱟ᱾ ᱥᱟᱹᱜᱩᱱ ᱥᱤᱸᱜᱟᱹᱲ᱾ ᱥᱟᱹᱜᱩᱱ ᱥᱤᱸᱜᱟᱹᱲ ᱦᱟᱸᱥᱫᱟ᱾ ᱵᱟᱭ ᱵᱟᱭ᱾ ᱦᱚᱸ᱾